ᱛᱮᱦᱮᱧ ᱫᱚᱵᱚᱱ ᱟᱸᱡᱚᱢᱟ ᱢᱟᱨᱮ ᱦᱚᱲ ᱠᱟᱹᱦᱱᱤ᱾ ᱛᱩᱢᱟᱹᱞ ᱟᱠᱟᱫᱟᱭ ᱰᱚᱠᱴᱚᱨ ᱫᱷᱤᱨᱮᱱᱫᱨᱚᱱᱟᱛᱷ ᱵᱟᱥᱠᱮ᱾ ᱠᱟᱹᱦᱱᱤ ᱨᱮᱱᱟᱜ ᱧᱩᱛᱩᱢ ᱠᱤᱥᱠᱩᱨᱟᱡᱽ ᱦᱚᱯᱚᱱᱟᱜ ᱠᱟᱹᱦᱱᱤ᱾ ᱢᱟ ᱮᱱᱠᱷᱟᱱ ᱢᱩᱪᱟᱹᱫ ᱫᱷᱟᱹᱨᱤᱡ ᱠᱟᱹᱦᱱᱤ ᱟᱸᱡᱚᱢ ᱛᱟᱵᱚᱱ ᱯᱮ᱾ ᱟᱹᱰᱤ ᱥᱮᱫᱟᱭ ᱨᱮᱭᱟᱜ ᱠᱟᱛᱷᱟ᱾ ᱠᱤᱥᱠᱩ ᱦᱚᱲ ᱠᱚᱫᱚ ᱩᱱ ᱫᱚ ᱫᱤᱥᱚᱢ ᱨᱟᱡᱽ ᱠᱚ ᱛᱟᱦᱮᱸ ᱠᱟᱱᱟ᱾ ᱟᱨ ᱫᱤᱥᱚᱢ ᱦᱚᱲ ᱦᱚᱸ ᱟᱹᱰᱤ ᱥᱩᱞᱩᱠ ᱨᱟᱹᱥᱠᱟᱹ ᱛᱮ ᱠᱚ ᱛᱟᱦᱮᱸ ᱠᱟᱱᱟ᱾ ᱩᱱ ᱡᱚᱠᱷᱮᱱ ᱢᱤᱫ ᱟᱛᱳ ᱨᱮ ᱢᱤᱫ ᱚᱲᱟᱜ ᱛᱟᱱᱛᱤ ᱟᱨ ᱢᱤᱫ ᱚᱲᱟᱜ ᱠᱟᱢᱟᱨ ᱠᱚ ᱛᱟᱦᱮᱸ ᱠᱟᱱᱟ᱾ ᱢᱤᱫ ᱫᱤᱱ ᱛᱟᱱᱛᱤ ᱟᱨ ᱠᱟᱢᱟᱨ ᱠᱟᱛᱷᱟ ᱠᱟᱛᱷᱟ ᱛᱮ ᱟᱹᱰᱤ ᱟᱸᱴ ᱠᱤᱱ ᱠᱷᱟᱹᱯᱟᱹᱨᱤᱭᱮᱱᱟ᱾ ᱟᱫᱚ ᱠᱤᱥᱠᱩᱨᱟᱡᱽ ᱴᱷᱮᱱ ᱠᱤᱱ ᱪᱟᱞᱟᱣ ᱮᱱᱟ ᱟᱨ ᱨᱟᱡᱽ ᱠᱤᱱ ᱢᱮᱛᱟᱭ ᱠᱟᱱᱟ, "ᱢᱚᱦᱟᱨᱟᱡᱽ, ᱟᱹᱞᱤᱧ ᱵᱟᱨ ᱦᱚᱲ ᱞᱤᱧ ᱦᱮᱡ ᱟᱠᱟᱱᱟ ᱟᱢ ᱴᱷᱮᱱ, ᱵᱤᱪᱟᱹᱨ ᱠᱟᱛᱟᱞᱤᱧ ᱢᱮ᱾" ᱠᱤᱥᱠᱩᱨᱟᱡᱽ ᱫᱚᱭ ᱢᱮᱱ ᱠᱮᱫᱟ, "ᱪᱮᱫ ᱤᱧ ᱵᱤᱪᱟᱹᱨᱟ? ᱢᱟᱲᱟᱝ ᱟᱹᱵᱤᱱᱟᱜ ᱞᱟᱹᱞᱤᱥ ᱤᱧ ᱟᱸᱡᱚᱢ ᱞᱮᱜᱮ᱾" ᱟᱫᱚ ᱩᱱᱨᱮ ᱵᱟᱱᱟ ᱦᱚᱲ ᱠᱤᱱ ᱞᱟᱹᱞᱤᱥ ᱠᱮᱫᱟ ᱡᱮ ᱛᱟᱱᱛᱤ ᱟᱨ ᱠᱟᱢᱟᱨ ᱢᱩᱫᱽᱨᱮ ᱚᱠᱚᱭ ᱫᱚᱭ ᱢᱟᱨᱟᱝᱟ, ᱚᱱᱟ ᱵᱟᱹᱠᱤᱱ ᱜᱚᱴᱟ ᱫᱟᱲᱮᱭᱟᱜ ᱠᱟᱱᱟ᱾ ᱚᱱᱟᱛᱮ ᱟᱹᱠᱤᱱ ᱵᱷᱤᱛᱨᱤ ᱨᱮ ᱠᱷᱟᱹᱯᱟᱹᱨᱤ ᱮᱛᱚᱦᱚᱵ ᱟᱠᱟᱱᱟ᱾ ᱠᱤᱥᱠᱩᱨᱟᱡᱽ ᱵᱟᱱᱟ ᱦᱚᱲᱟᱜ ᱠᱟᱛᱷᱟ ᱟᱸᱡᱚᱢ ᱠᱟᱛᱮᱭ ᱢᱮᱱ ᱠᱮᱫᱟ, "ᱛᱮᱦᱮᱧ ᱫᱚ ᱨᱟᱭ ᱵᱟᱹᱧ ᱮᱢᱟ ᱵᱤᱱᱟ᱾ ᱟᱹᱵᱤᱱ ᱵᱟᱱᱟ ᱦᱚᱲ ᱢᱤᱫ ᱦᱟᱯᱛᱟ ᱥᱚᱢᱚᱭᱤᱧ ᱮᱢᱟ ᱵᱤᱱ ᱠᱟᱱᱟ᱾ ᱡᱟᱦᱟᱱᱟᱜ ᱡᱤᱱᱤᱥ ᱜᱮ ᱢᱤᱫ ᱵᱟᱨᱭᱟ ᱠᱟᱛᱮ ᱡᱩᱛ ᱟᱹᱜᱩᱭ ᱵᱤᱱ᱾ ᱚᱱᱟ ᱧᱮᱞ ᱠᱟᱛᱮ ᱤᱧ ᱵᱤᱪᱟᱹᱨ ᱠᱟᱛᱟ ᱵᱤᱱᱟ᱾ ᱚᱱᱟ ᱞᱟᱦᱟ ᱫᱚ ᱵᱟᱹᱧ ᱵᱤᱪᱟᱹᱨᱟ᱾" ᱟᱫᱚ ᱛᱟᱱᱛᱤ ᱟᱨ ᱠᱟᱢᱟᱨ ᱠᱤᱥᱠᱩᱨᱟᱡᱟᱜ ᱠᱟᱛᱷᱟ ᱟᱸᱡᱚᱢ ᱠᱟᱛᱮ ᱵᱟᱱᱟ ᱦᱚᱲ ᱜᱮ ᱟᱯᱟᱱ ᱟᱹᱯᱤᱱ ᱚᱲᱟᱜ ᱛᱮᱠᱤᱱ ᱨᱩᱣᱟᱹᱲ ᱦᱮᱡ ᱮᱱᱟ ᱟᱨ ᱟᱯᱟᱱ ᱟᱹᱯᱤᱱ ᱡᱤᱱᱤᱥ ᱡᱩᱛ ᱠᱤᱱ ᱫᱷᱩᱨᱟᱹᱣ ᱮᱱᱟ᱾ ᱠᱟᱢᱟᱨ ᱫᱚᱭ ᱡᱩᱛ ᱠᱮᱫᱟ ᱫᱟᱜ ᱨᱮᱱ ᱦᱟᱹᱠᱩ ᱟᱨ ᱛᱟᱱᱛᱤ ᱫᱚᱭ ᱡᱩᱛ ᱠᱮᱫᱟ ᱠᱟᱜᱚᱡᱽ ᱨᱮᱱ ᱠᱮᱦᱮ ᱪᱮᱬᱮ᱾ ᱟᱫᱚ ᱢᱤᱫ ᱪᱟᱸᱫᱚ ᱵᱟᱫᱽ ᱨᱟᱡᱽ ᱴᱷᱮᱱ ᱠᱤᱱ ᱪᱟᱞᱟᱣ ᱮᱱᱟ ᱟᱨ ᱠᱤᱱ ᱢᱮᱛᱟᱭ ᱠᱟᱱᱟ, "ᱢᱚᱦᱟᱨᱟᱡᱽ, ᱡᱤᱱᱤᱥ ᱞᱤᱧ ᱡᱩᱛ ᱟᱹᱜᱩ ᱟᱠᱟᱫᱟ᱾ ᱢᱟ ᱮᱱᱠᱷᱟᱱ ᱧᱮᱞ ᱵᱟᱪᱷᱱᱟᱣ ᱠᱟᱛᱮᱫ ᱨᱟᱭ ᱮᱢ ᱢᱮ᱾" ᱠᱤᱥᱠᱩ ᱨᱟᱡᱽ ᱟᱫᱚ ᱠᱟᱢᱟᱨᱮ ᱢᱮᱛᱟᱫᱮᱭᱟ, "ᱮ ᱦᱳ ᱠᱟᱢᱟᱨ ᱵᱷᱟᱭ, ᱢᱟ ᱩᱫᱩᱜ ᱢᱮ, ᱪᱮᱫ ᱮᱢ ᱟᱹᱜᱩ ᱟᱠᱟᱫᱟ?" ᱠᱟᱢᱟᱨᱮ ᱢᱮᱱ ᱠᱮᱫᱟ, "ᱢᱚᱦᱟᱨᱟᱡᱽ, ᱤᱧ ᱫᱚ ᱦᱟᱹᱠᱩᱧ ᱡᱩᱛ ᱟᱹᱜᱩ ᱟᱠᱟᱫᱟ᱾" ᱟᱫᱚ ᱠᱤᱥᱠᱩ ᱨᱟᱡᱽ ᱮ ᱢᱮᱱ ᱠᱮᱫᱟ, "ᱢᱟᱥᱮ ᱛᱟᱦᱞᱮ ᱫᱟᱜ ᱨᱮ ᱟᱲᱟᱜ ᱠᱚᱢ᱾" ᱟᱫᱚ ᱠᱟᱢᱟᱨ ᱫᱟᱜ ᱨᱮ ᱦᱟᱹᱠᱩᱭ ᱟᱲᱟᱜ ᱠᱮᱫ ᱠᱚ ᱠᱷᱟᱱ ᱟᱹᱰᱤ ᱡᱩᱛ ᱠᱚ ᱪᱷᱤᱞ ᱪᱷᱤᱞ ᱯᱟᱭᱨᱟᱜ ᱠᱟᱱᱟ᱾ ᱠᱷᱟᱱ ᱨᱟᱡᱽ ᱮ ᱢᱮᱱ ᱠᱮᱫᱟ, "ᱦᱮᱸ, ᱟᱹᱰᱤ ᱡᱩᱛ ᱦᱩᱭ ᱟᱠᱟᱱ ᱛᱟᱢᱟ ᱠᱟᱢᱟᱨ ᱵᱷᱟᱭ᱾" ᱟᱫᱚ ᱛᱟᱱᱛᱤᱭᱮ ᱢᱮᱛᱟᱭ ᱠᱟᱱᱟ, "ᱮ ᱛᱟᱱᱛᱤ ᱵᱷᱟᱭ, ᱟᱢ ᱫᱚ ᱪᱮᱫ ᱮᱢ ᱡᱩᱛ ᱟᱹᱜᱩ ᱟᱠᱟᱫᱟ?" ᱩᱱᱨᱮ ᱛᱟᱱᱛᱤᱭ ᱢᱮᱱ ᱠᱮᱫᱟ, "ᱢᱚᱦᱟᱨᱟᱡᱽ, ᱤᱧ ᱫᱚ ᱠᱮᱦᱮ ᱪᱮᱬᱮᱧ ᱡᱩᱛ ᱟᱹᱜᱩ ᱟᱠᱟᱫᱟ᱾" ᱨᱟᱡᱽ ᱮ ᱢᱮᱱ ᱠᱮᱫᱟ, "ᱢᱟᱥᱮ ᱛᱟᱦᱞᱮ ᱪᱮᱬᱮ ᱟᱲᱟᱜ ᱠᱚᱛᱟᱢ, ᱧᱮᱞ ᱞᱮᱠᱚ ᱜᱤᱧ᱾" ᱟᱫᱚ ᱛᱟᱱᱛᱤ ᱠᱮᱦᱮ ᱪᱮᱬᱮ ᱫᱟᱜ ᱨᱮᱭ ᱟᱲᱟᱜ ᱠᱮᱫ ᱠᱚ ᱠᱷᱟᱱ ᱡᱚᱛᱚ ᱫᱟᱜ ᱦᱟᱹᱠᱩ ᱡᱟᱞ ᱞᱮᱠᱟ ᱠᱚ ᱦᱟᱞᱚ ᱨᱟᱠᱟᱵ ᱠᱮᱫ ᱠᱚᱣᱟ ᱪᱚᱴ ᱛᱮ᱾ ᱚᱱᱟ ᱧᱮᱞᱛᱮ ᱨᱟᱡᱽ ᱮ ᱢᱮᱱ ᱠᱮᱫᱟ, "ᱠᱟᱢᱟᱨ ᱠᱷᱚᱱᱟᱜ ᱫᱚ ᱛᱟᱱᱛᱤ ᱜᱮᱭ ᱢᱟᱨᱟᱝᱟ, ᱪᱮᱫᱟᱜ ᱥᱮ ᱫᱟᱜ ᱠᱷᱚᱱᱟᱜ ᱦᱟᱹᱠᱩ ᱨᱟᱠᱟᱵ ᱫᱚ ᱟᱞᱜᱟ ᱫᱚ ᱵᱟᱝ ᱠᱟᱱᱟ᱾" ᱟᱫᱚ ᱛᱟᱱᱛᱤᱭᱟᱜ ᱠᱟᱹᱢᱤ ᱜᱮ ᱥᱚᱨᱮᱥ ᱢᱮᱱᱛᱮ ᱞᱮᱠᱷᱟᱭᱮᱱᱟ᱾ ᱠᱤᱥᱠᱩ ᱨᱟᱡᱽ ᱛᱟᱱᱛᱤ ᱜᱮ ᱢᱟᱨᱟᱝ ᱢᱮᱱᱛᱮᱭ ᱪᱷᱟᱹᱴᱭᱟᱹᱨ ᱠᱮᱫᱮᱭᱟ᱾ ᱨᱟᱡᱽ ᱫᱚᱨᱵᱟᱨ ᱨᱮᱭᱟᱜ ᱠᱟᱹᱢᱤ ᱠᱚ ᱥᱟᱹᱛ ᱠᱟᱛᱮ ᱠᱤᱥᱠᱩ ᱨᱟᱡᱽ ᱫᱚ ᱛᱟᱱᱛᱤᱭᱮ ᱢᱮᱛᱟᱫᱮᱭᱟ, "ᱮ ᱛᱟᱱᱛᱤ ᱵᱷᱟᱭ, ᱟᱢ ᱢᱟ ᱛᱚᱧ ᱢᱟᱨᱟᱝ ᱠᱮᱫ ᱢᱮᱭᱟ, ᱤᱧᱟᱹᱜ ᱢᱤᱫᱴᱟᱝ ᱠᱟᱛᱷᱟ ᱟᱸᱡᱚᱢ ᱦᱩᱭᱩᱜ ᱛᱟᱢᱟ᱾" ᱛᱟᱱᱛᱤᱭ ᱢᱮᱱ ᱠᱮᱫᱟ, "ᱢᱚᱦᱟᱨᱟᱡᱽ, ᱢᱟ ᱦᱩᱠᱩᱢ ᱢᱮ, ᱪᱮᱫ ᱤᱧ ᱠᱟᱹᱢᱤᱭᱟ?" ᱩᱱᱨᱮ ᱨᱟᱡᱽ ᱮ ᱢᱮᱱ ᱠᱮᱫᱟ, "ᱤᱧ ᱞᱟᱹᱜᱤᱫ ᱠᱟᱜᱚᱡᱽ ᱨᱮᱱ ᱢᱤᱫᱴᱟᱝ ᱥᱟᱫᱚᱢ ᱡᱩᱛ ᱦᱩᱭᱩᱜ ᱛᱟᱢᱟ᱾" ᱛᱟᱱᱛᱤ ᱟᱫᱚ ᱦᱮᱸ ᱦᱩᱸ ᱠᱟᱛᱮ ᱚᱲᱟᱜ ᱛᱮᱭ ᱨᱩᱣᱟᱹᱲ ᱮᱱᱟ᱾ ᱢᱤᱫ ᱦᱚᱯᱛᱟ ᱛᱟᱭᱚᱢ ᱛᱟᱱᱛᱤ ᱫᱚ ᱢᱤᱫᱴᱟᱝ ᱠᱟᱜᱚᱡᱽ ᱨᱮᱱ ᱥᱟᱫᱚᱢ ᱨᱟᱡᱽ ᱮ ᱡᱩᱛ ᱟᱫᱮᱭᱟ᱾ ᱟᱫᱚ ᱠᱤᱥᱠᱩ ᱨᱟᱡᱽ ᱨᱮᱱ ᱦᱚᱯᱚᱱ ᱢᱤᱫ ᱫᱤᱱ ᱠᱟᱜᱚᱡᱽ ᱨᱮᱱ ᱚᱱᱟ ᱥᱟᱫᱚᱢ ᱟᱛᱮ ᱫᱟᱬᱟᱱᱮ ᱩᱰᱩᱠ ᱟᱠᱟᱱᱟ᱾ ᱫᱟᱬᱟᱱ ᱫᱟᱬᱟᱱ ᱛᱮ ᱚᱲᱟᱜ ᱠᱷᱚᱱ ᱟᱹᱰᱤ ᱥᱟᱺᱜᱤᱧᱮ ᱥᱮᱱ ᱟᱠᱟᱱᱟ᱾ ᱟᱫᱚ ᱯᱚᱪᱷᱤᱢ ᱱᱟᱠᱷᱟ ᱨᱮ ᱧᱩᱛ ᱜᱮ ᱫᱩᱨᱩ ᱫᱩᱨᱩ ᱨᱤᱢᱤᱞ ᱨᱟᱠᱟᱵ ᱟᱠᱟᱱᱟ᱾ ᱨᱟᱡᱽ ᱦᱚᱯᱚᱱ ᱨᱤᱢᱤᱞ ᱟᱨ ᱦᱚᱭ ᱫᱟᱜ ᱧᱮᱞ ᱠᱟᱛᱮ ᱦᱟᱨᱮ ᱯᱷᱟᱨᱮ ᱚᱲᱟᱜ ᱛᱮ ᱨᱩᱣᱟᱹᱲ ᱦᱤᱡᱩᱜ ᱠᱟᱱᱟᱭ᱾ ᱢᱮᱱᱠᱷᱟᱱ ᱚᱲᱟᱜ ᱟᱹᱣᱨᱤ ᱛᱤᱭᱳᱜ ᱨᱮᱜᱮ ᱦᱚᱭ ᱫᱟᱜ ᱥᱮᱴᱮᱨ ᱜᱚᱫ ᱮᱱᱟ ᱟᱨ ᱥᱟᱫᱚᱢ ᱟᱨ ᱨᱟᱡᱽ ᱦᱚᱯᱚᱱ ᱵᱟᱱᱟ ᱦᱚᱲ ᱜᱮ ᱚᱴᱟᱝ ᱤᱫᱤ ᱠᱮᱫ ᱠᱤᱱᱟᱭ ᱟᱹᱰᱤ ᱥᱟᱺᱜᱤᱧ ᱮᱴᱟᱜ ᱫᱤᱥᱚᱢ ᱛᱮ᱾ ᱚᱱᱟ ᱫᱤᱥᱚᱢ ᱫᱚ ᱛᱟᱦᱮᱸ ᱠᱟᱱᱟ ᱢᱩᱨᱢᱩ ᱦᱚᱲ ᱠᱚᱣᱟᱜ ᱟᱨ ᱢᱩᱨᱢᱩ ᱠᱚᱣᱟᱜ ᱜᱟᱲ ᱥᱩᱨ ᱨᱮᱜᱮ ᱢᱟᱞᱤᱱ ᱵᱩᱰᱷᱤᱭᱟᱜ ᱵᱟᱦᱟ ᱵᱟᱜᱽᱣᱟᱱ ᱨᱮ ᱢᱤᱫᱴᱮᱱ ᱫᱟᱨᱮ ᱨᱮ ᱥᱟᱫᱚᱢ ᱟᱨ ᱨᱟᱡᱽ ᱦᱚᱯᱚᱱ ᱠᱤᱱ ᱰᱷᱟᱝ ᱮᱱᱟ᱾ ᱤᱱᱟᱹ ᱫᱚᱥᱟᱨ ᱦᱤᱞᱳᱜ ᱜᱮ ᱢᱩᱨᱢᱩ ᱨᱟᱡᱽ ᱨᱮᱱ ᱦᱚᱯᱚᱱ ᱮᱨᱟ ᱫᱚ ᱢᱟᱞᱤᱱ ᱵᱩᱰᱷᱤᱭᱟᱜ ᱵᱟᱦᱟ ᱵᱟᱜᱽᱣᱟᱱ ᱥᱮᱫ ᱫᱟᱬᱟᱱᱮ ᱥᱮᱱ ᱟᱠᱟᱱᱟ ᱟᱨ ᱮ ᱧᱮᱞ ᱮᱫᱟ ᱢᱟᱞᱤᱱ ᱵᱩᱰᱷᱤᱭᱟᱜ ᱵᱟᱦᱟ ᱵᱟᱜᱽᱣᱟᱱ ᱨᱮ ᱟᱹᱰᱤ ᱡᱳᱨ ᱵᱟᱦᱟ ᱵᱟᱦᱟ ᱟᱠᱟᱱᱟ᱾ ᱟᱫᱚ ᱢᱟᱞᱤᱱ ᱵᱩᱰᱷᱤᱭᱮ ᱢᱮᱛᱟᱭ ᱠᱟᱱᱟ, "ᱮ ᱢᱟᱞᱤᱱ ᱵᱩᱰᱷᱤ, ᱟᱢᱟᱜ ᱵᱟᱜᱽᱣᱟᱱ ᱨᱮ ᱟᱹᱰᱤ ᱡᱳᱨ ᱵᱟᱦᱟ ᱵᱟᱦᱟ ᱟᱠᱟᱱᱟ᱾ ᱟᱞᱮᱭᱟᱜ ᱨᱟᱡᱽ ᱵᱟᱠᱷᱳᱞ ᱛᱮ ᱤᱫᱤ ᱢᱮ ᱢᱟᱞᱟ ᱜᱟᱞᱟᱝ ᱠᱟᱛᱮ᱾" ᱩᱱᱨᱮ ᱢᱟᱞᱤᱱ ᱵᱩᱰᱷᱤᱭᱮ ᱢᱮᱱ ᱠᱮᱫᱟ, "ᱤᱧᱟᱝ ᱵᱟᱜᱽᱣᱟᱱ ᱨᱮ ᱵᱷᱟᱜᱮ ᱵᱟᱦᱟ ᱜᱮ ᱵᱟᱝ ᱵᱟᱦᱟᱜᱼᱟ᱾ ᱪᱮᱫ ᱵᱟᱦᱟ ᱫᱩᱧ ᱢᱟᱞᱟ ᱠᱟᱛᱮᱧ ᱤᱫᱤᱭᱟ? ᱦᱟᱯᱮ ᱥᱮ, ᱧᱮᱞ ᱟᱹᱜᱩᱭᱟᱹᱧ ᱮᱲᱮ ᱥᱮ ᱥᱟᱹᱨᱤ᱾" ᱟᱫᱚ ᱵᱟᱜᱽᱣᱟᱱ ᱨᱮ ᱥᱮᱱ ᱠᱟᱛᱮᱭ ᱧᱮᱞᱫᱟ, ᱥᱟᱹᱨᱤ ᱜᱮᱛᱚ᱾ ᱟᱨᱦᱚᱸᱭ ᱧᱮᱞᱫᱟ ᱢᱤᱫᱴᱟᱝ ᱥᱟᱫᱚᱢ ᱟᱨ ᱢᱤᱫᱴᱟᱝ ᱜᱤᱫᱽᱨᱟᱹ ᱫᱟᱨᱮ ᱰᱟᱹᱨ ᱨᱮᱠᱤᱱ ᱛᱚᱞ ᱟᱠᱟᱱᱟ᱾ ᱟᱫᱚ ᱢᱟᱹᱞᱤᱱ ᱵᱩᱰᱷᱤ ᱛᱚᱞ ᱞᱟᱲᱟ ᱠᱮᱫ ᱛᱮ ᱟᱭᱟᱜ ᱚᱲᱟᱜ ᱛᱮ ᱟᱹᱜᱩ ᱠᱮᱫ ᱠᱤᱱᱟᱭ᱾ ᱢᱟᱹᱞᱤᱱ ᱵᱩᱰᱷᱤ ᱚᱲᱟᱜ ᱨᱮ ᱨᱟᱡᱽ ᱦᱚᱯᱚᱱ ᱛᱟᱦᱮᱱᱟᱭ, ᱢᱮᱨᱚᱢ ᱠᱚᱭ ᱜᱩᱯᱤ ᱵᱟᱲᱟᱭᱟ ᱟᱨ ᱵᱟᱦᱟ ᱵᱟᱜᱽᱣᱟᱱ ᱦᱚᱸᱭ ᱡᱚᱛᱚᱱᱟ᱾ ᱟᱫᱚ ᱛᱟᱦᱮᱸ ᱛᱟᱦᱮᱸ ᱛᱮ ᱢᱤᱫ ᱫᱤᱱ ᱨᱟᱡᱽ ᱦᱚᱯᱚᱱ ᱢᱟᱹᱞᱤᱱ ᱵᱩᱰᱷᱤᱭᱮ ᱢᱮᱛᱟᱭ ᱠᱟᱱᱟ, "ᱳ ᱢᱟᱹᱞᱤᱱ ᱵᱩᱰᱷᱤ, ᱵᱟᱨᱭᱟ ᱠᱟᱹᱦᱩ ᱪᱮᱬᱮ ᱟᱹᱜᱩᱣᱟᱹᱧ ᱢᱮ᱾" ᱢᱟᱹᱞᱤᱱ ᱵᱩᱰᱷᱤᱭ ᱢᱮᱱ ᱠᱮᱫᱟ, "ᱚᱠᱟᱨᱤᱧ ᱧᱟᱢᱟᱢᱟ?" ᱨᱟᱡᱽ ᱦᱚᱯᱚᱱ ᱟᱫᱚᱭ ᱢᱮᱱ ᱠᱮᱫᱟ, "ᱟᱢᱟᱜ ᱵᱟᱜᱽᱣᱟᱱ ᱨᱮᱜᱮ ᱢᱮᱱᱟᱜ ᱠᱤᱱᱟ᱾" ᱟᱫᱚᱭ ᱟᱹᱜᱩᱣᱟᱫᱮᱭᱟ᱾ ᱟᱨᱦᱚᱸ ᱢᱤᱫ ᱫᱤᱱ ᱨᱟᱡᱽ ᱦᱚᱯᱚᱱ ᱢᱟᱹᱞᱤᱱ ᱵᱩᱰᱷᱤᱭᱮ ᱢᱮᱛᱟᱭ ᱠᱟᱱᱟ, "ᱮ ᱢᱟᱹᱞᱤᱱ ᱵᱩᱰᱷᱤ, ᱵᱟᱨᱭᱟ ᱯᱚᱛᱟᱢ, ᱵᱟᱨᱭᱟ ᱢᱟᱨᱟᱜ ᱪᱮᱬᱮ ᱟᱹᱜᱩᱣᱟᱹᱧ ᱢᱮ᱾" ᱢᱟᱹᱞᱤᱱ ᱵᱩᱰᱷᱤ ᱟᱫᱚᱭ ᱢᱮᱱ ᱠᱮᱫᱟ, "ᱚᱠᱟᱨᱤᱧ ᱧᱟᱢᱟᱢᱟ?" ᱨᱟᱡᱽ ᱦᱚᱯᱚᱱ ᱫᱚᱭ ᱢᱮᱱ ᱠᱮᱫᱟ, "ᱟᱢᱟᱜ ᱵᱟᱜᱽᱣᱟᱱ ᱨᱮᱜᱮ ᱢᱮᱱᱟᱜ ᱠᱚᱣᱟ᱾" ᱟᱫᱚᱭ ᱟᱹᱜᱩᱣᱟᱫᱮᱭᱟ᱾ ᱟᱫᱚ ᱱᱚᱝᱠᱟ ᱜᱮ ᱫᱤᱱ ᱫᱚ ᱯᱟᱨᱚᱢᱚᱜ ᱠᱟᱱᱟ ᱟᱨ ᱢᱟᱹᱞᱤᱱ ᱵᱩᱰᱷᱤ ᱦᱚᱸ ᱫᱤᱱᱟᱹᱢ ᱜᱮ ᱟᱭᱟᱜ ᱵᱟᱜᱽᱣᱟᱱ ᱠᱷᱚᱱᱟᱜ ᱵᱟᱦᱟ ᱥᱤᱫ ᱠᱟᱛᱮ ᱥᱩᱛᱟᱹᱢ ᱨᱮ ᱢᱟᱞᱟ ᱜᱩᱛᱩ ᱠᱟᱛᱮ ᱨᱟᱡᱽ ᱵᱟᱠᱷᱳᱞ ᱛᱮ ᱟᱹᱠᱷᱨᱤᱧᱮ ᱤᱫᱤᱭᱟ᱾ ᱨᱟᱡᱽ ᱦᱚᱯᱚᱱ ᱦᱚᱸ ᱢᱮᱨᱚᱢ ᱜᱩᱯᱤ ᱵᱟᱲᱟ ᱠᱟᱛᱮ ᱵᱟᱦᱟ ᱛᱮ ᱵᱟᱦᱟ ᱢᱟᱞᱟᱭ ᱜᱩᱛᱩᱭᱟ ᱟᱨ ᱢᱟᱹᱞᱤᱱ ᱵᱩᱰᱷᱤᱭ ᱮᱢᱟᱭᱟ᱾ ᱟᱫᱚ ᱩᱱᱨᱮ ᱢᱟᱹᱞᱤᱱ ᱵᱩᱰᱷᱤᱭ ᱢᱮᱱᱟ, "ᱟᱢ ᱫᱚᱢ ᱚᱦᱚ ᱠᱮᱭᱟ᱾ ᱨᱟᱡᱽ ᱨᱮᱱ ᱦᱚᱯᱚᱱ ᱮᱨᱟ ᱠᱚ ᱵᱟᱝ ᱠᱚ ᱠᱩᱥᱤᱭᱟᱛᱟᱢᱟ᱾" ᱟᱨ ᱟᱭᱟᱜ ᱢᱟᱞᱟ ᱠᱷᱟᱱ ᱰᱟᱹᱞᱣᱟᱹᱜ ᱨᱮ ᱟᱨ ᱨᱟᱡᱽ ᱦᱚᱯᱚᱱᱟᱜ ᱢᱟᱞᱟ ᱠᱷᱟᱱ ᱩᱠᱩ ᱠᱟᱛᱮᱫ ᱜᱚᱪᱷᱟ ᱤᱫᱤᱭᱟᱭ ᱨᱟᱡᱽ ᱵᱟᱠᱷᱳᱞ ᱛᱮ᱾ ᱢᱤᱫ ᱫᱤᱱ ᱨᱟᱡᱽ ᱨᱮᱱ ᱦᱚᱯᱚᱱ ᱮᱨᱟ ᱠᱚ ᱢᱟᱹᱞᱤᱱ ᱵᱩᱰᱷᱤ ᱠᱚ ᱢᱮᱛᱟᱭ ᱠᱟᱱᱟ, "ᱮ ᱢᱟᱞᱤᱱ ᱵᱩᱰᱷᱤ, ᱪᱮᱫ ᱮᱢ ᱜᱚᱪᱷᱟ ᱟᱠᱟᱫᱟ? ᱫᱮᱠᱷᱤ ᱥᱮ ᱧᱮᱞ ᱛᱟᱢᱟᱞᱮ᱾" ᱟᱫᱚ ᱢᱟᱞᱤᱱ ᱵᱩᱰᱷᱤ ᱢᱮᱱ ᱠᱮᱫᱟ, "ᱤᱧ ᱨᱮᱱ ᱢᱮᱨᱚᱢ ᱢᱟᱦᱨᱟ ᱢᱟᱞᱟᱭ ᱜᱩᱛᱩ ᱟᱠᱟᱫᱟ, ᱵᱟᱝ ᱵᱷᱟᱜᱮ ᱛᱟᱭᱟ, ᱚᱱᱟᱛᱤᱧ ᱩᱠᱩ ᱟᱠᱟᱫᱟ᱾ ᱢᱮᱱᱠᱷᱟᱱ ᱨᱟᱡᱽ ᱨᱮᱱ ᱦᱚᱯᱚᱱ ᱮᱨᱟ ᱠᱚ ᱵᱟᱠᱚ ᱟᱸᱡᱚᱢ ᱞᱮᱫᱼᱟ᱾ ᱡᱳᱨ ᱠᱟᱛᱮ ᱠᱚ ᱧᱮᱞ ᱠᱮᱫᱼᱟ ᱚᱱᱟ ᱵᱟᱦᱟ ᱢᱟᱞᱟ ᱟᱨ ᱟᱹᱰᱤ ᱟᱸᱴ ᱠᱚ ᱠᱩᱥᱤᱭᱟᱫᱟ᱾ ᱟᱫᱚ ᱢᱮᱨᱚᱢ ᱢᱟᱦᱨᱟ ᱞᱟᱹᱜᱤᱫ ᱠᱷᱟᱹᱡᱟᱹᱲᱤ ᱠᱚ ᱠᱩᱞ ᱠᱮᱫᱟ᱾ ᱪᱮᱛᱟᱱ ᱨᱮᱫᱚ ᱨᱚᱝᱜᱚ ᱨᱚᱝᱜᱚ ᱟᱨ ᱞᱟᱛᱟᱨ ᱨᱮ ᱵᱷᱟᱜᱮ ᱵᱷᱟᱜᱮ ᱞᱟᱹᱰᱩ ᱢᱤᱴᱷᱟᱹᱭ ᱠᱚ ᱠᱩᱞ ᱠᱮᱫᱟ᱾ ᱱᱚᱝᱠᱟ ᱜᱮ ᱫᱤᱱᱟᱹᱢ ᱠᱚ ᱠᱩᱞᱟ ᱢᱮᱨᱚᱢ ᱢᱟᱦᱨᱟ ᱞᱟᱹᱜᱤᱫ, ᱟᱨ ᱢᱮᱨᱚᱢ ᱢᱟᱦᱨᱟ ᱦᱚᱸ ᱵᱟᱦᱟ ᱛᱮ ᱢᱟᱞᱟ ᱜᱩᱛᱩ ᱠᱟᱛᱮᱫ ᱮ ᱠᱩᱞᱟ᱾ ᱢᱤᱫ ᱫᱤᱱ ᱢᱟᱞᱤᱱ ᱵᱩᱰᱷᱤ ᱨᱩᱣᱟᱹ ᱦᱚᱛᱮᱛᱮ ᱨᱟᱡᱽ ᱵᱟᱠᱷᱳᱞ ᱛᱮ ᱵᱟᱭ ᱤᱫᱤ ᱫᱟᱲᱮᱭᱟᱫᱟ᱾ ᱟᱫᱚ ᱪᱮᱫ ᱮ ᱪᱤᱠᱟᱹᱭᱟ? ᱵᱟᱦᱟ ᱵᱟᱝ ᱤᱫᱤ ᱞᱮᱠᱷᱟᱱ ᱨᱟᱡᱽ ᱦᱚᱯᱚᱱ ᱮᱨᱟ, ᱵᱟᱦᱟ ᱵᱟᱝ ᱤᱫᱤ ᱞᱮᱠᱷᱟᱱ ᱨᱟᱡᱽ ᱦᱚᱯᱚᱱ ᱮᱨᱟ ᱱᱟᱨᱟᱡᱚᱜᱼᱟᱭ᱾ ᱚᱱᱟᱛᱮ ᱢᱮᱨᱚᱢ ᱢᱟᱦᱨᱟᱭ ᱢᱮᱛᱟᱫᱮᱭᱟ, "ᱮ ᱵᱟᱹᱵᱩ, ᱫᱳ, ᱛᱤᱦᱤᱧ ᱫᱚ ᱟᱢᱜᱮ ᱵᱟᱦᱟ ᱢᱟᱞᱟ ᱤᱫᱤ ᱢᱮ ᱨᱟᱡᱽ ᱵᱟᱠᱷᱳᱞ ᱛᱮ᱾" ᱟᱫᱚ ᱠᱤᱥᱠᱩ ᱨᱟᱡᱽ ᱦᱚᱯᱚᱱ ᱫᱚ ᱵᱟᱦᱟ ᱛᱮᱜᱮ ᱡᱚᱛᱚ ᱵᱟᱦᱟ ᱢᱟᱞᱟ ᱠᱚ ᱜᱩᱛᱩ ᱠᱟᱛᱮ ᱤᱫᱤ ᱠᱮᱫᱟᱭ ᱨᱟᱡᱽ ᱵᱟᱠᱷᱳᱞ ᱛᱮ᱾ ᱟᱨ ᱤᱫᱤ ᱛᱚᱨᱟ ᱨᱟᱡᱽ ᱦᱚᱯᱚᱱ ᱮᱨᱟ ᱡᱚᱛᱚᱭ ᱦᱟᱛᱟᱣ ᱠᱮᱫ ᱛᱟᱭᱟ᱾ ᱟᱨ ᱨᱟᱡᱽ ᱦᱚᱯᱚᱱ ᱦᱮᱡ ᱦᱚᱸ ᱵᱟᱭ ᱦᱮᱡ ᱦᱚᱪᱚᱣᱟᱭ ᱠᱟᱱᱟ᱾ ᱟᱹᱰᱤ ᱢᱩᱥᱠᱤᱞ ᱛᱮ ᱨᱟᱡᱽ ᱦᱚᱯᱚᱱ ᱮᱱ ᱦᱤᱞᱳᱜ ᱫᱚ ᱚᱲᱟᱜ ᱛᱮᱭ ᱨᱩᱣᱟᱹᱲ ᱦᱮᱡ ᱮᱱᱟ᱾ ᱢᱮᱱᱠᱷᱟᱱ ᱨᱟᱡᱽ ᱦᱚᱯᱚᱱ ᱮᱨᱟᱭ ᱠᱟᱛᱷᱟᱭ ᱮᱢᱟᱫᱮᱭᱟ ᱡᱮ ᱧᱤᱫᱟᱹ ᱵᱮᱲᱟ ᱨᱟᱡᱽ ᱵᱟᱠᱷᱳᱞ ᱛᱮ ᱦᱤᱡᱩᱜᱼᱟ᱾ ᱮᱱ ᱦᱤᱞᱳᱜ ᱜᱮ ᱫᱩᱞᱟᱹᱲ ᱛᱮ ᱵᱟᱱᱟ ᱦᱚᱲ ᱠᱤᱱ ᱛᱚᱯᱚᱞ ᱮᱱᱟ᱾ ᱟᱨ ᱫᱤᱱᱟᱹᱢ ᱜᱮ ᱧᱤᱫᱟᱹ ᱵᱮᱲᱟ ᱨᱟᱡᱽ ᱦᱚᱯᱚᱱ ᱠᱟᱛᱷᱟᱡ ᱢᱮᱨᱚᱢ ᱢᱟᱦᱨᱟ ᱢᱟᱨᱟᱜ ᱨᱮ ᱫᱮᱡ ᱠᱟᱛᱮ ᱢᱩᱨᱢᱩ ᱨᱟᱡᱽ ᱨᱮᱱ ᱦᱚᱯᱚᱱ ᱮᱨᱟ ᱴᱷᱮᱱᱮ ᱪᱟᱞᱟᱜᱼᱟ᱾ ᱱᱚᱛᱮ ᱨᱟᱡᱽ ᱦᱚᱯᱚᱱ ᱮᱨᱟ ᱦᱚᱸ ᱫᱤᱱ ᱫᱤᱱ ᱛᱮ ᱦᱟᱢᱟᱞ ᱤᱫᱤᱜ ᱠᱟᱱᱟᱭ᱾ ᱟᱫᱚ ᱨᱟᱡᱽ ᱮ ᱵᱷᱟᱵᱽᱱᱟᱜ ᱠᱟᱱᱟ, ᱪᱮᱫ ᱵᱮᱯᱟᱨ? ᱢᱟᱨᱟᱝ ᱢᱟᱹᱭ ᱫᱚ ᱦᱟᱢᱟᱞᱚᱜ ᱠᱟᱱᱟᱭ ᱪᱮᱫᱟᱜ? ᱫᱤᱱᱟᱹᱢ ᱠᱚ ᱳᱡᱚᱱᱮᱭᱟ ᱟᱨ ᱠᱚ ᱧᱮᱞᱟ, ᱫᱤᱱᱟᱹᱢ ᱜᱮ ᱢᱤᱫ ᱛᱩᱞᱥᱤ ᱥᱟᱠᱟᱢ ᱦᱟᱢᱟᱞ ᱤᱫᱤᱜ ᱠᱟᱱᱟᱭ᱾ ᱟᱫᱚ ᱨᱟᱡᱽ ᱡᱚᱛᱚ ᱫᱟᱨᱣᱟᱱ ᱠᱚᱭ ᱦᱩᱠᱩᱢᱟᱫ ᱠᱚᱣᱟ, ᱞᱟᱣᱴᱟ ᱚᱰᱟᱣ ᱯᱮ ᱵᱟᱲᱮ᱾ ᱧᱤᱫᱟᱹ ᱵᱮᱲᱟ ᱨᱟᱡᱽ ᱵᱟᱠᱷᱳᱞ ᱨᱮ ᱪᱤᱞᱤ ᱪᱚᱭ ᱦᱤᱡᱩᱜ ᱠᱟᱱᱟ᱾ ᱨᱟᱡᱽ ᱵᱟᱠᱷᱳᱞ ᱨᱮᱭᱟᱜ ᱪᱟᱨᱯᱟᱥ ᱞᱟᱣᱴᱟ ᱚᱰᱟᱣ ᱦᱩᱭᱱᱟ᱾ ᱱᱚᱣᱟ ᱧᱮᱞᱛᱮ ᱨᱟᱡᱽ ᱦᱚᱯᱚᱱ ᱮᱨᱟ ᱩᱱᱤ ᱢᱮᱨᱚᱢ ᱢᱟᱦᱨᱟᱭ ᱢᱮᱛᱟᱭ ᱠᱟᱱᱟ, ᱛᱤᱦᱤᱧ ᱫᱚ ᱟᱞᱚᱢ ᱦᱤᱡᱩᱜᱼᱟ᱾ ᱞᱟᱣᱴᱟ ᱠᱚ ᱚᱰᱟᱣ ᱟᱠᱟᱫᱟ᱾ ᱢᱮᱨᱚᱢ ᱢᱟᱦᱨᱟᱭ ᱢᱮᱱ ᱠᱮᱫᱟ, ᱤᱧ ᱫᱩᱧ ᱦᱤᱡᱩᱜ ᱜᱮᱭᱟ ᱟᱢ ᱴᱷᱮᱱ᱾ ᱟᱫᱚ ᱢᱮᱨᱚᱢ ᱢᱟᱦᱨᱟ ᱠᱟᱛᱷᱟ ᱵᱟᱭ ᱟᱸᱡᱚᱢ ᱞᱮᱫᱟ᱾ ᱦᱮᱡ ᱮᱱᱟᱭ ᱨᱟᱡᱽ ᱦᱚᱯᱚᱱ ᱮᱨᱟ ᱴᱷᱮᱱ ᱟᱨ ᱦᱮᱡ ᱛᱚᱨᱟ ᱜᱮ ᱞᱟᱣᱴᱟ ᱛᱮᱭ ᱜᱟᱛᱷᱟᱣ ᱟᱠᱟᱱᱟᱭ ᱛᱟᱞᱟ ᱨᱟᱪᱟᱨᱮ᱾ ᱟᱫᱚ ᱥᱮᱛᱟᱜ ᱮᱱᱟ ᱟᱨ ᱠᱚ ᱧᱮᱞ ᱠᱮᱫᱟ ᱡᱮ ᱢᱟᱨᱟᱜ ᱫᱚ ᱢᱤᱫᱴᱮᱱ ᱜᱮ ᱢᱮᱱᱟᱭᱟ᱾ ᱟᱫᱚ ᱠᱚ ᱞᱟᱹᱭᱫᱟ, ᱵᱟᱵᱟ ᱱᱤᱛ ᱦᱚᱸ ᱵᱟᱭ ᱧᱮᱞᱚᱜ ᱠᱟᱱᱟ ᱪᱮᱫᱟᱜ? ᱩᱱᱨᱮ ᱠᱟᱹᱦᱩᱭ ᱞᱟᱹᱭᱫᱟ, ᱦᱟᱯᱮ ᱥᱮ, ᱨᱟᱡᱽ ᱵᱟᱠᱷᱳᱞ ᱥᱮᱫ ᱠᱷᱚᱱᱟᱜ ᱤᱧ ᱫᱟᱬᱟ ᱟᱹᱜᱩ ᱞᱮᱜᱮ᱾ ᱠᱟᱹᱦᱩᱭ ᱪᱟᱞᱟᱣ ᱠᱟᱛᱮ ᱧᱮᱞᱮ ᱫᱚ ᱢᱮᱨᱚᱢ ᱢᱟᱦᱨᱟ ᱠᱟᱛᱷᱟᱡ ᱟᱡ ᱵᱟᱵᱟ ᱫᱚ ᱞᱟᱣᱴᱟ ᱛᱮᱭ ᱜᱟᱛᱷᱟᱣ ᱟᱠᱟᱱᱟ᱾ ᱱᱚᱛᱮ ᱨᱟᱡᱟᱭ ᱵᱮᱨᱮᱫ ᱮᱱᱟ ᱟᱨ ᱫᱟᱨᱣᱟᱱ ᱠᱚᱭ ᱵᱮᱨᱮᱫ ᱠᱮᱫ ᱠᱚᱣᱟ ᱟᱨ ᱠᱚ ᱧᱮᱞᱮ ᱠᱟᱱᱟ ᱢᱮᱨᱚᱢ ᱢᱟᱦᱨᱟᱭ ᱜᱟᱛᱷᱟᱣ ᱟᱠᱟᱱᱟ᱾ ᱟᱫᱚ ᱠᱟᱹᱦᱩ ᱫᱚ ᱨᱩᱣᱟᱹᱲ ᱪᱟᱞᱟᱣ ᱮᱱᱟᱭ ᱟᱨ ᱢᱟᱹᱞᱤᱱ ᱵᱩᱰᱷᱤᱭ ᱞᱟᱹᱭ ᱟᱫᱮᱭᱟ ᱡᱚᱛᱚ ᱠᱟᱛᱷᱟ᱾ ᱡᱚᱛᱚ ᱦᱚᱲ ᱠᱚ ᱦᱮᱡ ᱮᱱᱟ ᱨᱟᱡᱽ ᱵᱟᱠᱷᱳᱞ ᱛᱮ᱾ ᱟᱫᱚ ᱢᱤᱨᱩ ᱪᱮᱬᱮ ᱫᱚ ᱢᱤᱫᱴᱟᱝ ᱠᱟᱛᱮ ᱢᱚᱪᱟᱛᱮ ᱜᱮᱨ ᱪᱷᱟᱲᱟᱣ ᱮᱫᱟᱭ ᱠᱮᱪᱟᱜ ᱰᱟᱹᱰᱤ᱾ ᱢᱮᱨᱚᱢ ᱢᱟᱦᱨᱟ ᱟᱫᱚ ᱨᱟᱱᱮ ᱵᱚᱨᱟᱛ ᱠᱮᱫᱟ᱾ ᱟᱡ ᱨᱮᱱ ᱟᱹᱥᱩᱞ ᱪᱮᱬᱮ ᱠᱚᱭ ᱢᱮᱛᱟ ᱠᱚ ᱠᱟᱱᱟ, "ᱮ ᱠᱟᱹᱦᱩ, ᱟᱢ ᱫᱚ ᱪᱟᱞᱟᱜ ᱢᱮ 12 ᱵᱩᱨᱩ ᱯᱟᱨᱚᱢ ᱠᱟᱛᱮ ᱨᱟᱱ ᱟᱹᱜᱩ ᱚᱸᱰᱮ᱾ ᱟᱨ ᱯᱚᱛᱟᱢ ᱪᱟᱞᱟᱜ ᱢᱮ ᱥᱤᱛᱟᱹ ᱱᱟᱞᱟ ᱛᱮ ᱫᱟᱜ ᱟᱹᱜᱩ᱾" ᱟᱫᱚ ᱵᱟᱱᱟᱨ ᱪᱮᱬᱮ ᱜᱮᱠᱤᱱ ᱩᱰᱟᱹᱣ ᱪᱟᱞᱟᱣᱮᱱᱟ᱾ ᱨᱟᱱ ᱟᱨ ᱫᱟᱜ ᱠᱤᱱ ᱟᱹᱜᱩ ᱠᱮᱫᱟ᱾ ᱱᱚᱛᱮ ᱢᱤᱨᱩ ᱪᱮᱬᱮ ᱦᱚᱸ ᱡᱚᱛᱚ ᱠᱮᱪᱟᱜ ᱰᱟᱹᱲᱤ ᱜᱮᱨ ᱪᱷᱟᱲᱟᱣ ᱠᱮᱫᱟᱭ᱾ ᱟᱫᱚ ᱢᱮᱨᱚᱢ ᱢᱟᱦᱨᱟ ᱨᱟᱱ ᱟᱨ ᱫᱟᱜ ᱧᱩ ᱠᱟᱛᱮ ᱠᱟᱹᱴᱤᱡ ᱮ ᱡᱤᱨᱟᱹᱣ ᱮᱱᱟᱭ᱾ ᱠᱷᱟᱱᱮᱠ ᱯᱚᱨ ᱢᱮᱨᱚᱢ ᱢᱟᱦᱨᱟ ᱢᱟᱨᱟᱜ ᱨᱮ ᱫᱮᱡ ᱠᱟᱛᱮ ᱪᱚᱴ ᱛᱮ ᱩᱰᱟᱹᱣ ᱨᱟᱠᱟᱵ ᱮᱱᱟ ᱟᱨ ᱥᱚᱡᱷᱮ ᱢᱟᱹᱞᱤᱱ ᱵᱩᱰᱷᱤᱭᱟᱜ ᱚᱲᱟᱜ ᱨᱮᱭ ᱟᱬᱜᱚᱭᱮᱱᱟ᱾ ᱱᱚᱛᱮ ᱨᱟᱡᱽ ᱨᱮᱱ ᱦᱚᱯᱚᱱ ᱮᱨᱟ ᱫᱟᱜ ᱫᱟᱠᱟᱭ ᱵᱟᱹᱜᱤ ᱠᱮᱫᱟ᱾ ᱠᱤᱪᱷᱩᱛᱮᱭ ᱫᱟᱠᱟ ᱵᱟᱭ ᱡᱚᱢᱟ᱾ ᱟᱫᱚ ᱨᱟᱡᱽ ᱪᱮᱫ ᱮ ᱪᱤᱠᱟᱹᱭᱟ? ᱥᱤᱯᱟᱹᱦᱤ ᱠᱚᱭ ᱦᱩᱠᱩᱢᱟᱫ ᱠᱚᱣᱟ, "ᱫᱩ ᱪᱟᱞᱟᱜ ᱯᱮ, ᱢᱟᱹᱞᱤᱱ ᱵᱩᱰᱷᱤ ᱨᱮᱱ ᱢᱮᱨᱚᱢ ᱢᱟᱦᱨᱟ ᱟᱹᱜᱩᱭᱮᱯᱮ᱾ ᱟᱫᱚ ᱩᱱᱤ ᱢᱟᱦᱨᱟ ᱠᱤᱪᱷᱩᱛᱮ ᱵᱟᱭ ᱦᱤᱡᱩᱜᱼᱟ ᱟᱨ ᱵᱟᱝ ᱠᱚ ᱦᱮᱡ ᱦᱚᱪᱚᱣᱟᱭ ᱠᱟᱱᱟ᱾" ᱥᱮᱥ ᱨᱮ ᱨᱟᱡᱽ ᱱᱤᱡᱮᱛᱮ ᱪᱟᱞᱟᱣᱮᱱᱟᱭ ᱰᱷᱟᱠ ᱰᱷᱳᱞᱟᱛᱮ ᱢᱮᱨᱚᱢ ᱢᱟᱦᱨᱟ ᱟᱹᱜᱩ᱾ ᱩᱱᱫᱚ ᱢᱮᱨᱚᱢ ᱢᱟᱦᱨᱟ ᱨᱟᱡᱽ ᱮ ᱢᱮᱛᱟᱭ ᱠᱟᱱᱟ, "ᱨᱟᱡᱟ ᱢᱚᱥᱟᱭ, ᱤᱧ ᱫᱚ ᱪᱮᱫ ᱞᱟᱹᱜᱤᱫ ᱤᱧ ᱪᱟᱞᱟᱜᱼᱟ?" ᱨᱟᱡᱟᱭ ᱢᱮᱱ ᱠᱮᱫᱟ, "ᱪᱚᱞᱚ ᱪᱚᱞᱚ, ᱡᱟᱦᱟᱱᱟᱜ ᱵᱟᱹᱧ ᱪᱤᱠᱟᱹ ᱢᱮᱭᱟ᱾ ᱤᱧ ᱨᱮᱱ ᱦᱚᱯᱚᱱ ᱮᱨᱟ ᱥᱟᱝ ᱤᱧ ᱵᱟᱯᱞᱟ ᱠᱟᱢᱟ᱾" ᱟᱨ ᱡᱳᱨ ᱡᱚᱵᱚᱥ ᱠᱚ ᱟᱹᱜᱩ ᱠᱮᱫᱮᱭᱟ᱾ ᱟᱨ ᱨᱟᱡᱽ ᱨᱮᱱ ᱦᱚᱯᱚᱱ ᱮᱨᱟ ᱥᱟᱶ ᱢᱮᱨᱚᱢ ᱢᱟᱦᱨᱟ ᱵᱟᱯᱞᱟ ᱦᱩᱭᱮᱱᱟ᱾ ᱠᱤᱪᱷᱩ ᱫᱤᱱ ᱯᱚᱨ ᱢᱤᱫᱴᱟᱝ ᱠᱚᱲᱟ ᱜᱤᱫᱽᱨᱟᱹᱭ ᱦᱩᱭᱮᱱ ᱛᱟᱹᱠᱤᱱᱟ᱾ ᱟᱫᱚ ᱩᱱᱨᱮ ᱥᱟᱫᱚᱢᱮ ᱞᱟᱹᱭᱫᱟᱭ, "ᱢᱤᱫ ᱦᱚᱲᱮᱢ ᱛᱟᱦᱮᱸ ᱠᱟᱱᱟ, ᱢᱤᱫ ᱦᱚᱲ ᱠᱷᱚᱱ ᱵᱟᱨ ᱦᱚᱲ ᱮᱱᱟᱢ, ᱵᱟᱨ ᱦᱚᱲ ᱠᱷᱚᱱᱟᱜ ᱮᱢ ᱯᱮ ᱦᱚᱲ ᱮᱱᱟ᱾ ᱪᱚᱞᱚ, ᱱᱤᱛᱚᱜ ᱡᱩᱫᱤ ᱟᱢᱟᱜ ᱫᱤᱥᱚᱢ ᱪᱟᱞᱟᱜ ᱠᱷᱟᱱ ᱤᱧ ᱤᱫᱤ ᱫᱟᱲᱮᱭᱟᱢᱟ᱾" ᱟᱨ ᱯᱩᱱ ᱦᱚᱲ ᱞᱮᱱ ᱠᱷᱟᱱᱮᱢ ᱚᱦᱚᱧ ᱤᱫᱤ ᱠᱮᱯᱮᱭᱟ᱾" ᱟᱫᱚ ᱠᱤᱥᱠᱩ ᱨᱟᱡᱽ ᱦᱚᱯᱚᱱ ᱵᱟᱹᱦᱩ ᱜᱤᱫᱽᱨᱟᱹ ᱟᱛᱮ ᱠᱟᱜᱚᱡᱽ ᱨᱮᱱ ᱥᱟᱫᱚᱢ ᱨᱮ ᱫᱮᱡ ᱠᱟᱛᱮ ᱟᱭᱟᱜ ᱫᱤᱥᱚᱢ ᱛᱮᱭ ᱨᱩᱣᱟᱹᱲ ᱦᱤᱡᱩᱜ ᱠᱟᱱᱟᱭ᱾ ᱟᱫᱚ ᱢᱤᱫ ᱢᱟᱨᱟᱝ ᱱᱟᱹᱭ ᱯᱟᱨᱚᱢ ᱦᱩᱭᱩᱜᱼᱟ, ᱩᱱᱨᱮ ᱵᱟᱹᱦᱩ ᱠᱩᱲᱤ ᱞᱟᱡ ᱦᱟᱹᱥᱩᱭᱮ ᱠᱟᱱᱟ᱾ ᱟᱹᱰᱤ ᱵᱷᱟᱵᱽᱱᱟ ᱨᱮᱭ ᱯᱟᱲᱟᱣᱮᱱᱟᱭ ᱨᱟᱡᱽ ᱦᱚᱯᱚᱱ, ᱪᱮᱫ ᱮ ᱪᱤᱠᱟᱹᱭᱟ? ᱩᱯᱟᱹᱭ ᱵᱟᱝ ᱧᱟᱢ ᱠᱟᱛᱮ ᱨᱟᱡᱽ ᱦᱚᱯᱚᱱ ᱟᱫᱚ ᱥᱟᱫᱚᱢ ᱟᱬᱜᱚ ᱠᱮᱫᱮᱭᱟᱭ ᱛᱟᱞᱟ ᱱᱟᱹᱭ ᱨᱮ ᱢᱤᱫᱴᱮᱱ ᱰᱷᱤᱯ ᱨᱮ᱾ ᱟᱨ ᱢᱤᱫᱴᱮᱱ ᱫᱟᱨᱮ ᱵᱩᱴᱟᱹ ᱨᱮ ᱵᱟᱹᱦᱩ ᱟᱨ ᱜᱤᱫᱽᱨᱟᱹ ᱫᱚᱦᱚ ᱦᱚᱴᱚ ᱠᱟᱛᱮ ᱥᱮᱸᱜᱮᱞ ᱠᱚᱭᱮ ᱪᱟᱞᱟᱣᱮᱱᱟᱭ ᱢᱤᱫᱴᱟᱝ ᱟᱛᱳ ᱛᱮ᱾ ᱟᱫᱚ ᱫᱚᱢᱮ ᱜᱮ ᱵᱟᱹᱦᱩ ᱠᱩᱲᱤ ᱞᱟᱡ ᱦᱟᱹᱥᱩᱭᱮ ᱠᱟᱱᱟ᱾ ᱤᱱᱠᱟᱹ ᱛᱮᱜᱮ ᱟᱨ ᱢᱤᱫ ᱜᱤᱫᱽᱨᱟᱹᱭ ᱦᱩᱭᱱᱟ᱾ ᱱᱚᱛᱮ ᱨᱟᱡᱽ ᱦᱚᱯᱚᱱ ᱫᱚ ᱥᱮᱸᱜᱮᱞ ᱟᱹᱜᱩᱭᱮᱫ ᱛᱟᱦᱮᱸ ᱠᱟᱱᱟᱭ ᱜᱚᱭᱴᱷᱟ ᱫᱷᱚᱨᱟᱣ ᱠᱟᱛᱮᱫ᱾ ᱟᱪᱠᱟ ᱠᱟᱜᱚᱡᱽ ᱨᱮᱱ ᱥᱟᱫᱚᱢ ᱫᱚ ᱞᱚ ᱵᱷᱩᱜᱟᱹᱜ ᱮᱱᱛᱮᱭ ᱞᱚ ᱪᱟᱵᱟᱭᱮᱱᱟ᱾ ᱨᱟᱡᱽ ᱦᱚᱯᱚᱱ ᱫᱚ ᱟᱫᱚ ᱵᱟᱭ ᱨᱩᱣᱟᱹᱲ ᱫᱟᱲᱮᱭᱟᱫᱟ ᱵᱟᱹᱦᱩ ᱜᱤᱫᱽᱨᱟᱹ ᱴᱷᱮᱱ᱾ ᱩᱱᱤ ᱫᱚ ᱚᱱᱛᱮ ᱨᱮᱜᱮᱭ ᱛᱟᱦᱮᱸᱭᱮᱱᱟ᱾ ᱯᱮ ᱯᱩᱱ ᱢᱟᱦᱟ ᱛᱟᱺᱜᱤ ᱠᱟᱛᱮ ᱦᱚᱸ ᱨᱟᱡᱽ ᱦᱚᱯᱚᱱ ᱡᱚᱠᱷᱚᱱ ᱵᱟᱭ ᱨᱩᱣᱟᱹᱲ ᱞᱮᱱᱟ, ᱮᱸᱜᱟᱛ ᱛᱮᱫ ᱜᱤᱫᱽᱨᱟᱹᱭ ᱢᱮᱛᱟᱭ ᱠᱟᱱᱟ, "ᱮ ᱵᱟᱹᱵᱩ, ᱟᱢ ᱵᱟᱵᱟ ᱫᱚ ᱵᱟᱭ ᱨᱩᱣᱟᱹᱲ ᱞᱮᱱᱟ᱾ ᱪᱚᱞᱚ ᱱᱟᱹᱭ ᱫᱷᱟᱨᱮ ᱨᱮ ᱦᱟᱱᱮ ᱢᱤᱫᱴᱟᱝ ᱡᱟᱦᱟᱡᱽ ᱧᱮᱞ ᱧᱟᱢᱚᱜ ᱠᱟᱱᱟ᱾ ᱩᱱᱠᱩ ᱡᱟᱦᱟᱡᱽ ᱨᱮᱱ ᱦᱚᱲ ᱵᱚᱱ ᱢᱮᱛᱟ ᱠᱚᱣᱟ, ᱱᱚᱣᱟ ᱰᱷᱤᱯ ᱠᱷᱚᱱᱟᱜ ᱦᱟᱱᱟ ᱰᱷᱤᱯ ᱯᱟᱨᱚᱢ ᱠᱟᱞᱮ ᱯᱮ᱾" ᱟᱫᱚ ᱱᱟᱹᱭ ᱫᱷᱟᱨᱮ ᱨᱮᱠᱚ ᱦᱮᱡ ᱮᱱᱟ ᱟᱨ ᱩᱱᱠᱩ ᱡᱟᱦᱟᱡᱽ ᱨᱮᱱ ᱦᱚᱲ ᱠᱚ ᱢᱮᱛᱟ ᱠᱚ ᱠᱟᱱᱟ, "ᱮ ᱵᱟᱪᱷᱟ, ᱱᱚᱣᱟ ᱰᱷᱤᱯ ᱠᱷᱚᱱᱟᱜ ᱦᱟᱱᱟ ᱰᱷᱤᱯ ᱛᱮ ᱯᱟᱨᱚᱢ ᱠᱟᱞᱮ ᱯᱮ, ᱟᱫᱚᱞᱮ ᱪᱟᱞᱟᱣ ᱡᱚᱝᱟ ᱚᱱᱛᱮ ᱫᱚ᱾" ᱡᱟᱦᱟᱡᱽ ᱨᱮᱱ ᱦᱚᱲ ᱫᱚ ᱟᱹᱰᱤ ᱵᱟᱹᱲᱤᱡ ᱦᱚᱲ ᱠᱚ ᱛᱟᱦᱮᱸ ᱠᱟᱱᱟ᱾ ᱩᱱᱠᱩ ᱦᱚᱸ ᱫᱟᱣ ᱵᱩᱡᱽ ᱠᱟᱛᱮ ᱮᱸᱜᱟᱛ ᱜᱮᱠᱚ ᱥᱟᱵ ᱤᱫᱤ ᱠᱮᱫᱮᱭᱟ ᱡᱟᱦᱟᱡᱽ ᱛᱮ ᱟᱨ ᱩᱱᱠᱤᱱ ᱱᱟᱵᱟᱞᱚᱠ ᱜᱤᱫᱽᱨᱟᱹ ᱵᱟᱠᱚ ᱤᱫᱤ ᱦᱚᱪᱚᱣᱟᱫᱮᱭᱟ᱾ ᱨᱟᱡᱽ ᱦᱚᱯᱚᱱ ᱮᱨᱟ ᱵᱩᱡᱽ ᱠᱮᱫᱟᱭ ᱡᱮ ᱟᱡᱟᱜ ᱪᱮᱦᱨᱟ ᱧᱮᱞᱛᱮ ᱱᱩᱠᱩ ᱡᱟᱦᱟᱡᱽ ᱨᱮᱱ ᱦᱚᱲ ᱠᱚ ᱤᱫᱤᱭᱮ ᱠᱟᱱᱟ ᱩᱱᱤ᱾ ᱡᱟᱦᱟᱡᱽ ᱠᱷᱚᱱ ᱟᱬᱜᱚ ᱨᱮᱱᱟᱜ ᱩᱯᱟᱹᱭ ᱦᱚᱸ ᱵᱟᱹᱱᱩᱜ᱾ ᱱᱤᱭᱟᱹ ᱚᱵᱚᱥᱛᱟ ᱨᱮ ᱪᱮᱫ ᱮ ᱪᱤᱠᱟᱹᱭᱟ? ᱢᱟᱨ ᱪᱟᱸᱫᱚ ᱵᱚᱸᱜᱟ ᱴᱷᱮᱱ ᱢᱤᱫ ᱢᱚᱱᱮ ᱛᱮᱭ ᱠᱚᱭ ᱠᱮᱫᱟ ᱡᱮᱢᱚᱱ ᱟᱭᱟᱜ ᱢᱚᱡᱽ ᱪᱮᱦᱨᱟ ᱯᱟᱞᱴᱟᱜ ᱛᱟᱭ ᱢᱟ᱾ ᱪᱟᱸᱫᱚ ᱵᱚᱸᱜᱟ ᱦᱚᱸ ᱢᱩᱨᱢᱩ ᱠᱩᱲᱤᱭᱟᱜ ᱠᱚᱭ ᱮ ᱟᱸᱡᱚᱢ ᱠᱮᱫᱟ᱾ ᱱᱚᱛᱮ ᱩᱱᱠᱤᱱ ᱜᱤᱫᱽᱨᱟᱹ ᱚᱱᱟ ᱰᱷᱤᱯ ᱨᱮᱜᱮ ᱠᱤᱱ ᱛᱟᱦᱮᱸᱭᱮᱱᱟ᱾ ᱟᱫᱚ ᱢᱤᱫᱴᱟᱝ ᱜᱚᱭᱞᱟ ᱨᱮᱱ ᱜᱟᱹᱭ ᱪᱤᱠᱟᱹᱛᱮ ᱪᱚᱝ ᱫᱟᱬᱟ ᱫᱟᱬᱟᱛᱮ ᱫᱟᱬᱟᱱ ᱧᱟᱢ ᱠᱮᱫ ᱠᱤᱱᱟᱭ᱾ ᱟᱫᱚ ᱫᱤᱱᱟᱹᱢ ᱦᱤᱞᱳᱜ ᱮ ᱫᱩᱫᱩ ᱦᱚᱴᱚ ᱟᱹᱠᱤᱱᱟ᱾ ᱮᱱᱠᱟ ᱠᱟᱛᱮ ᱜᱮᱠᱤᱱ ᱛᱟᱦᱮᱸᱭᱮᱱᱟ᱾ ᱟᱨ ᱢᱤᱫ ᱫᱤᱱ ᱜᱚᱭᱞᱟ ᱫᱚᱭ ᱢᱮᱱ ᱠᱮᱫᱟ, "ᱱᱩᱭ ᱜᱟᱹᱭ ᱥᱮᱛᱟᱜ ᱨᱮ ᱟᱲᱟᱜ ᱛᱚᱨᱟ ᱚᱠᱟᱛᱮᱭ ᱪᱟᱞᱟᱜᱼᱟᱭ? ᱱᱟᱹᱭ ᱰᱷᱤᱯ ᱨᱮᱫᱚ ᱪᱮᱫ ᱮ ᱧᱟᱢᱟ? ᱦᱟᱯᱮ ᱥᱮ ᱛᱮᱦᱮᱧ ᱫᱩᱧ ᱪᱟᱞᱟᱜᱼᱟ᱾" ᱟᱫᱚ ᱛᱟᱭᱚᱢ ᱛᱟᱭᱚᱢ ᱛᱮᱭ ᱪᱟᱞᱟᱣ ᱠᱟᱛᱮ ᱮ ᱧᱮᱞ ᱠᱤᱱ ᱫᱚ ᱵᱟᱨᱭᱟ ᱜᱤᱫᱽᱨᱟᱹᱭ ᱫᱩᱫᱩ ᱟᱹᱠᱤᱱ ᱠᱟᱱᱟᱭ᱾ ᱜᱚᱭᱞᱟ ᱨᱮᱱ ᱫᱚ ᱜᱤᱫᱽᱨᱟᱹ ᱯᱤᱫᱽᱨᱟᱹ ᱵᱟᱹᱱᱩᱜ ᱠᱚᱛᱟ ᱠᱤᱱᱟ᱾ ᱟᱫᱚ ᱜᱚᱭᱞᱟ ᱦᱟᱲᱟᱢ ᱫᱚᱭ ᱟᱹᱜᱩ ᱠᱮᱫ ᱠᱤᱱᱟ ᱩᱱᱠᱤᱱ ᱜᱤᱫᱽᱨᱟᱹ᱾ ᱜᱚᱭᱞᱟ ᱚᱲᱟᱜ ᱨᱮ ᱛᱟᱦᱮᱸ ᱛᱟᱦᱮᱸ ᱛᱮ ᱵᱟᱱᱟ ᱦᱚᱲ ᱠᱤᱱ ᱦᱟᱨᱟᱭᱮᱱᱟ᱾ ᱢᱟᱨᱟᱝᱤᱡ ᱫᱚ ᱢᱟᱨᱟᱝ ᱜᱮ ᱰᱟᱴ ᱢᱚᱴ ᱮ ᱦᱟᱨᱟᱭᱮᱱᱟᱭ᱾ ᱢᱤᱫ ᱫᱤᱱ ᱦᱩᱰᱤᱧᱤᱡ ᱫᱚ ᱢᱟᱨᱟᱝᱤᱡ ᱮ ᱢᱮᱛᱟᱭ ᱠᱟᱱᱟ, "ᱮ ᱫᱟᱫᱟ, ᱢᱟᱥᱮ ᱢᱤᱫᱴᱮᱱ ᱜᱚᱞᱯᱚ ᱞᱟᱹᱭᱟᱹᱧ ᱢᱮ᱾" ᱟᱫᱚ ᱫᱟᱫᱟ ᱛᱮᱫ ᱮ ᱢᱮᱱ ᱮᱫᱟᱭ, "ᱪᱮᱫ ᱜᱚᱞᱯᱚᱧ ᱞᱟᱹᱭᱟᱢᱟ? ᱟᱞᱟᱝ ᱫᱚ ᱱᱩᱠᱤᱱ ᱜᱚᱭᱞᱟ ᱨᱮᱱ ᱜᱤᱫᱽᱨᱟᱹ ᱫᱚ ᱞᱟᱝ ᱵᱟᱝ ᱠᱟᱱᱟ᱾ ᱟᱞᱟᱝ ᱨᱮᱱ ᱟᱭᱳ ᱵᱟᱵᱟ ᱫᱚ ᱯᱟᱥᱮᱫ ᱟᱨ ᱵᱟᱹᱱᱩᱜ ᱠᱤᱱᱟ᱾ ᱵᱟᱵᱟ ᱫᱚ ᱥᱮᱸᱜᱮᱞ ᱠᱚᱭᱮ ᱪᱟᱞᱟᱣ ᱞᱮᱱᱟᱭ ᱟᱨ ᱵᱟᱭ ᱨᱩᱣᱟᱹᱲ ᱠᱟᱱᱟ᱾ ᱜᱚᱜᱚ ᱦᱚᱸ ᱡᱟᱦᱟᱡᱽ ᱨᱮᱱ ᱦᱚᱲ ᱠᱚ ᱥᱟᱵ ᱤᱫᱤ ᱠᱮᱫᱮᱭᱟ ᱟᱨ ᱟᱞᱟᱝ ᱫᱚᱠᱚ ᱵᱟᱹᱜᱤ ᱦᱚᱴᱚᱣᱟᱫ ᱞᱟᱝᱟ ᱢᱤᱫᱴᱮᱱ ᱰᱷᱤᱯ ᱨᱮ᱾ ᱚᱸᱰᱮ ᱜᱮ ᱱᱩᱭ ᱜᱚᱭᱞᱟ ᱨᱮᱱ ᱜᱟᱹᱭ ᱥᱮᱱ ᱠᱟᱛᱮᱫ ᱟᱢᱮ ᱫᱩᱫᱩ ᱦᱚᱴᱚ ᱟᱢᱟ᱾ ᱟᱫᱚ ᱜᱚᱭᱞᱟ ᱱᱚᱣᱟ ᱠᱟᱛᱷᱟᱭ ᱵᱟᱰᱟᱭ ᱠᱮᱫ ᱠᱷᱟᱱ ᱟᱹᱜᱩ ᱠᱮᱫ ᱞᱟᱝᱟᱭ ᱱᱚᱣᱟ ᱚᱲᱟᱜ ᱛᱮ᱾ ᱜᱚᱭᱞᱟ ᱵᱩᱰᱷᱤ ᱪᱤᱠᱟᱹᱛᱮ ᱪᱚ ᱱᱚᱣᱟ ᱟᱸᱡᱚᱢ ᱠᱟᱛᱮ ᱠᱟᱹᱣᱢᱟᱹᱣ ᱜᱩᱞᱢᱟᱞ ᱨᱟᱠᱟᱵ ᱠᱮᱫᱟᱭ᱾ ᱟᱨ ᱦᱚᱲ ᱡᱟᱣᱨᱟ ᱵᱟᱲᱟ ᱛᱮᱜᱮ ᱩᱱᱠᱤᱱ ᱜᱤᱫᱽᱨᱟᱹ ᱫᱚ ᱩᱠᱩ ᱩᱠᱩ ᱛᱮᱠᱤᱱ ᱫᱟᱹᱲ ᱠᱮᱫᱟ ᱟᱨ ᱚᱱᱟ ᱡᱟᱦᱟᱡᱽ ᱨᱮᱜᱮ ᱠᱤᱱ ᱫᱮᱡ ᱮᱱᱟ᱾ ᱢᱚᱞᱚᱝ ᱨᱮᱭᱟᱜ ᱞᱤᱠᱷᱚᱱ ᱱᱚᱝᱠᱟ ᱜᱮ, ᱮᱸᱜᱟᱭ ᱛᱟᱹᱠᱤᱱ ᱚᱱᱟ ᱡᱟᱦᱟᱡᱽ ᱨᱮᱜᱮ ᱡᱚᱜ ᱵᱟᱲᱟᱭᱟᱭ, ᱠᱟᱹᱢᱤ ᱵᱟᱲᱟᱭᱟᱭ ᱟᱨ ᱟᱯᱟᱛ ᱛᱮᱫ ᱦᱚᱸ ᱚᱱᱟ ᱡᱟᱦᱟᱡᱽ ᱨᱮᱜᱮᱭ ᱠᱟᱹᱢᱤᱭᱟ᱾ ᱢᱮᱱᱠᱷᱟᱱ ᱵᱟᱱᱟ ᱦᱚᱲ ᱜᱮ ᱵᱟᱹᱠᱤᱱ ᱧᱮᱯᱮᱞ ᱩᱯᱨᱩᱢ ᱫᱟᱲᱮᱭᱟᱜ ᱠᱟᱱᱟ᱾ ᱧᱤᱫᱟᱹ ᱵᱮᱲᱟ ᱟᱨᱦᱚᱸ ᱢᱟᱨᱟᱝᱤᱡ ᱫᱚ ᱦᱩᱰᱤᱧᱤᱡ ᱚᱱᱟ ᱜᱷᱚᱴᱚᱱᱟᱭ ᱞᱟᱹᱭᱟᱭ ᱠᱟᱱᱟ᱾ ᱩᱱᱨᱮ ᱮᱸᱜᱟᱛ ᱟᱯᱟᱛ ᱵᱟᱱᱟ ᱦᱚᱲ ᱠᱤᱱ ᱟᱸᱡᱚᱢ ᱮᱫᱟ᱾ ᱟᱫᱚ ᱛᱷᱤᱨ ᱵᱟᱹᱠᱤᱱ ᱛᱟᱦᱮᱸ ᱫᱟᱲᱮᱭᱟᱫᱟ᱾ ᱮᱸᱜᱟᱛ ᱛᱮᱫ ᱟᱹᱰᱤᱭᱮ ᱱᱮᱦᱚᱨᱟᱫᱮᱭᱟ, "ᱪᱟᱸᱫᱚ ᱵᱚᱸᱜᱟ, ᱮ ᱪᱟᱸᱫᱚ ᱵᱟᱵᱟ, ᱤᱧᱟᱜ ᱱᱚᱣᱟ ᱨᱩᱯ ᱦᱟᱛᱟᱣ ᱠᱟᱛᱮ ᱯᱟᱹᱦᱤᱞᱟᱜ ᱨᱩᱯ ᱨᱩᱣᱟᱹᱲ ᱠᱟᱹᱛᱤᱧ ᱢᱮ, ᱡᱮᱢᱚᱱ ᱤᱧ ᱨᱮᱱ ᱜᱤᱫᱽᱨᱟᱹ ᱟᱨ ᱡᱟᱶᱟᱭ ᱟᱨᱦᱚᱸᱧ ᱧᱟᱢ ᱨᱩᱣᱟᱹᱲ ᱠᱚᱢᱟ᱾" ᱪᱟᱸᱫᱚ ᱵᱚᱸᱜᱟ ᱦᱚᱸᱭ ᱟᱸᱡᱚᱢ ᱠᱮᱫ ᱛᱟᱭᱟ᱾ ᱟᱫᱚ ᱠᱚ ᱧᱟᱯᱟᱢ ᱮᱱᱟ ᱟᱨᱦᱚᱸ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱟᱛᱮ ᱥᱮᱴᱮᱨᱚᱜ ᱟᱹᱧ ᱟᱯᱮ ᱠᱚ ᱛᱟᱞᱟᱨᱮ᱾ ᱡᱚᱦᱟᱨ᱾